ᱮ ᱨᱟᱯᱟᱜ ᱫᱚ ᱛᱤᱠᱤᱱ ᱛᱟᱨᱟᱥᱤᱧ ᱫᱷᱟᱹᱨᱤᱡ ᱫᱤ ᱠᱚᱜ ᱢᱮ, ᱠᱟᱹᱢᱤ ᱠᱚᱢᱟ ᱪᱮᱫ ᱦᱚᱸ ᱵᱟᱝ᱾ ᱚᱱᱟ ᱨᱮᱜᱮ ᱠᱟᱹᱢᱤ ᱠᱟᱹᱢᱤ ᱛᱮ ᱠᱟᱹᱢᱤ ᱜᱩᱡᱩᱜ ᱢᱮ᱾ ᱱᱤᱭᱟᱹ ᱫᱷᱟᱣ ᱢᱟᱧ ᱜᱩᱡᱩᱜ, ᱚᱲᱟᱜ ᱠᱷᱚᱱ ᱵᱟᱹᱜᱤ ᱡᱟᱦᱟᱸ ᱛᱤᱥ ᱜᱮ ᱩᱴᱷᱟᱹᱜᱼᱟ᱾ ᱟᱡ ᱨᱟᱡᱟ ᱦᱚᱯᱚᱱ ᱫᱚ ᱦᱚᱲᱟᱜ ᱮ ᱜᱤᱛᱤᱡ ᱠᱚᱣᱟ᱾ ᱠᱟᱹᱢᱤ ᱜᱩᱡᱩᱜ ᱢᱮ, ᱚᱱᱟ ᱜᱮ᱾ ᱚᱠᱟᱭᱮᱱᱟ? ᱛᱤᱱᱟᱹᱜ ᱜᱷᱟᱹᱲᱤᱡ ᱮ ᱜᱤᱛᱤᱡ ᱟᱠᱟᱱᱟ? ᱫᱩᱨᱟᱛᱮ ᱱᱤᱛᱚᱜ ᱫᱷᱟᱹᱨᱤᱡ ᱦᱚᱸ ᱡᱟᱹᱯᱤᱫ ᱟᱠᱟᱫ, ᱨᱟᱡᱟ ᱦᱚᱸ ᱵᱟᱭ ᱫᱤᱥᱟᱹ᱾ ᱫᱤᱥᱚᱢ ᱨᱮᱭᱟᱜ ᱡᱟᱦᱟᱸ ᱚᱵᱚᱥᱛᱷᱟ ᱦᱩᱭᱱᱟ, ᱟᱞᱚᱢ ᱨᱚᱲᱟ᱾ ᱤᱧ ᱛᱮᱱᱟᱜ ᱦᱩᱱᱟᱹᱝ ᱯᱨᱚᱫᱷᱟᱱ ᱢᱚᱱᱛᱨᱤ ᱛᱟᱦᱮᱸ ᱠᱚᱜᱼᱟ ᱥᱮ, ᱱᱚᱣᱟ ᱫᱤᱥᱚᱢ ᱫᱚᱧ ᱵᱚᱫᱚᱞ ᱩᱛᱟᱹᱨ ᱠᱮᱭᱟ᱾ ᱦᱚᱞᱟ ᱧᱤᱫᱟᱹ ᱠᱟᱪᱟ ᱵᱷᱟᱹᱜᱤ ᱠᱟᱛᱮ ᱤᱧᱟᱹᱜ ᱥᱟᱭᱟᱢ ᱦᱚᱨᱚᱜ ᱟᱠᱟᱫ, ᱚᱱᱟ ᱢᱟᱲᱟᱝ ᱵᱚᱫᱚᱞ ᱢᱮ, ᱫᱤᱥᱚᱢᱮᱢ ᱵᱚᱫᱚᱞ᱾ ᱮ ᱵᱟᱵᱟ ᱨᱮ, ᱟᱢᱟᱜ ᱥᱟᱭᱟᱧ ᱦᱚᱨᱚᱜ ᱟᱠᱟᱫ ᱵᱟᱝ? ᱫᱤᱱ ᱜᱮ ᱵᱩᱞ ᱨᱮᱜᱮ ᱛᱟᱦᱮᱱᱟᱭ, ᱫᱤᱱ ᱜᱮ ᱧᱩ ᱨᱮᱜᱮ ᱛᱟᱦᱮᱱᱟᱭ᱾ ᱱᱩᱭ ᱪᱮᱫ ᱟᱯᱱᱟᱨᱮ ᱟᱹᱥᱩᱞ ᱢᱮᱭᱟ? ᱡᱟᱦᱟᱸ ᱛᱤ ᱨᱮᱜᱮ ᱤᱪᱪᱷᱟᱭᱟᱭ ᱦᱤᱡᱩᱜᱼᱟᱭ, ᱡᱟᱦᱟᱸ ᱛᱤ ᱨᱮᱜᱮ ᱤᱪᱪᱷᱟᱭᱟᱭ ᱪᱟᱞᱟᱜᱼᱟᱭ᱾ ᱱᱩᱭ ᱢᱟ ᱚᱲᱟᱜ ᱨᱮᱜᱮ ᱵᱟᱭ ᱛᱟᱦᱮᱱᱟ᱾ ᱱᱩᱭ ᱨᱟᱯᱟᱜ ᱫᱚ ᱠᱟᱹᱢᱤ ᱠᱚᱢᱟ ᱪᱮᱫ ᱦᱚᱸ ᱵᱟᱝᱟ᱾ ᱦᱚᱲ ᱠᱚᱠᱚ ᱠᱟᱹᱢᱤ ᱠᱟᱱᱟ, ᱟᱡ ᱫᱚ ᱧᱩ ᱠᱟᱛᱮ ᱠᱷᱟᱹᱞᱤ ᱜᱤᱛᱤᱡ ᱠᱚᱜᱼᱟ᱾ ᱮ ᱜᱚ, ᱫᱟᱜ ᱠᱟᱹᱴᱤᱡ ᱮᱢ ᱟᱹᱜᱩᱣᱟᱹᱧᱟ ᱪᱮ? ᱪᱤᱠᱟᱹᱭᱟᱢ ᱫᱟᱜ ᱫᱚ? ᱩᱢᱩᱜ ᱟᱢ? ᱭᱟ, ᱵᱟᱪᱮᱢ ᱧᱮᱞᱤᱧ ᱠᱟᱱᱟ, ᱱᱩᱭ ᱫᱟᱹᱛᱟᱹᱣᱱᱤᱜ ᱠᱟᱱᱟ᱾ ᱦᱟᱛᱟᱨᱩᱣᱟᱹᱧ, ᱵᱩᱡᱷᱟᱹᱣ ᱠᱮᱜᱼᱟᱢ? ᱛᱚ ᱤᱱᱟᱹᱜ ᱦᱚᱸ ᱵᱟᱭ ᱟᱹᱜᱩ ᱫᱟᱲᱮᱭᱟᱜᱼᱟ᱾ ᱟᱢ ᱫᱚ ᱫᱩᱲᱩᱵ ᱠᱚᱜ ᱢᱮ ᱱᱚᱰᱮ᱾ ᱮᱸᱜᱟᱛᱮ ᱮᱜᱮᱨ ᱮᱜᱮᱨ ᱛᱮ ᱱᱩᱭ ᱦᱚᱲ ᱫᱚᱭ ᱯᱟᱜᱽᱞᱟ ᱩᱛᱟᱹᱨᱤᱧᱟ ᱪᱮᱫ? ᱱᱚᱜᱼᱚᱭ᱾ ᱟᱫᱚ ᱪᱮᱫ ᱩᱵ ᱟᱬᱜᱚ ᱩᱛᱟᱹᱨᱤᱧᱟ ᱪᱮᱢ ᱪᱮᱫ? ᱦᱳᱭ, ᱤᱧ ᱫᱚ ᱪᱟᱠᱚᱨ ᱫᱚ, ᱡᱟᱦᱟᱸ ᱛᱤᱨᱮᱢ ᱚᱰᱚᱨᱟ ᱤᱱ ᱨᱮᱜᱮᱧ ᱠᱟᱹᱢᱤᱭᱟᱢᱟ᱾ ᱳᱦᱳ, ᱪᱮᱫ ᱪᱤᱠᱟᱹᱭᱮᱱᱟ? ᱫᱟᱜ ᱠᱟᱹᱴᱤᱡ ᱮᱢ ᱟᱹᱜᱩ ᱜᱚᱫ ᱮᱱ ᱛᱮᱜᱮᱢ ᱪᱟᱠᱚᱨ ᱜᱚᱫ ᱮᱱᱟ᱾ ᱵᱟᱵᱟ ᱨᱮ ᱵᱟᱵᱟ᱾ ᱮᱸᱜᱟᱛᱮ ᱦᱚᱞᱟ ᱧᱩ ᱧᱩ ᱛᱮᱜᱮ 10 ᱵᱟᱡᱮᱭᱮᱱᱟ᱾ ᱟᱨᱦᱚᱸ ᱡᱚᱴᱟᱣ ᱠᱚᱞᱮ ᱧᱟᱯᱟᱢᱮᱱ ᱠᱷᱟᱱ ᱛᱤᱱᱨᱮ ᱚᱱᱠᱟ ᱜᱮ ᱩᱞᱴᱟᱹ ᱯᱩᱞᱴᱟᱹᱭᱮᱱᱟ, ᱦᱟᱱᱮ 2 ᱵᱟᱡᱮ ᱫᱷᱟᱹᱨᱤᱡ ᱞᱮ ᱧᱩ ᱠᱮᱜᱼᱟ᱾ ᱛᱤᱱᱨᱮ 2 ᱵᱟᱡᱮᱭᱮᱱᱟ, ᱦᱩᱥ ᱜᱮ ᱵᱟᱹᱱᱩᱜ ᱟᱹᱱᱤᱡ᱾ ᱫᱟᱹᱛᱟᱹᱱᱤ ᱯᱷᱩᱨᱪᱟᱹ ᱵᱟᱲᱟ ᱴᱷᱤᱠ ᱠᱚᱜ ᱟᱹᱧ, ᱤᱱᱟᱹ ᱛᱟᱭᱚᱢ 50 ᱴᱟᱠᱟ ᱟᱨᱦᱚᱸ ᱛᱮᱦᱮᱧᱤᱧ ᱮᱲᱮᱭᱟ, ᱟᱨ ᱚᱯᱚᱡ ᱵᱷᱟᱹᱴᱤ ᱥᱮᱫ ᱞᱟᱝ ᱩᱴᱷᱟᱹᱣᱟ᱾ ᱧᱩ ᱯᱟᱹᱨᱠᱟᱹᱣ ᱦᱚᱲ ᱪᱮ ᱮᱸᱜᱟᱛᱮ, ᱵᱟᱝ ᱧᱩ ᱧᱚᱜ ᱞᱮᱠᱷᱟᱱ ᱵᱮᱥ ᱜᱮ ᱵᱟᱭ ᱵᱩᱡᱷᱟᱹᱜ ᱠᱟᱱᱟ᱾ ᱮ ᱜᱚ, ᱪᱟ ᱠᱚᱢ ᱵᱮᱱᱟᱣ ᱠᱟᱜᱼᱟ ᱪᱮ? ᱪᱮᱫ ᱪᱟᱢ ᱧᱩᱭᱟ? ᱪᱟ ᱧᱩ ᱥᱟᱱᱟᱭᱮ ᱠᱟᱱᱟ᱾ ᱪᱮᱫ ᱫᱚᱠᱟᱱ ᱟᱠᱟᱫ ᱤᱧ ᱫᱚ? ᱪᱟ ᱧᱩ ᱥᱟᱱᱟᱭᱮ ᱠᱟᱱᱟ᱾ ᱮᱸᱜᱟᱛᱮ, ᱱᱩᱭ ᱦᱚᱲ ᱥᱟᱞᱟᱜ ᱫᱚ ᱵᱟᱭ ᱜᱟᱱᱚᱜᱼᱟ᱾ ᱢᱤᱫ ᱞᱮᱛᱟᱲ ᱜᱮ ᱵᱚᱠᱚᱨ ᱵᱚᱠᱚᱨ ᱠᱤᱫᱤᱧᱟ᱾ ᱢᱤᱢᱤᱫ ᱫᱷᱟᱣ ᱢᱟᱧ ᱢᱮᱱᱟ, ᱱᱩᱭ ᱠᱚ ᱞᱟᱜᱟ ᱚᱰᱚᱠ ᱠᱟᱛᱮ ᱟᱨ ᱢᱤᱫᱴᱤᱡ ᱵᱟᱹᱦᱩᱧ ᱟᱹᱜᱩ ᱡᱚᱝᱟ᱾ ᱪᱮᱫ ᱮᱢ ᱢᱮᱱ ᱠᱮᱜᱼᱟ? ᱤᱭᱟᱹ ᱜᱚ, ᱪᱮᱫ ᱤᱧ ᱢᱮᱱ ᱠᱮᱜᱼᱟ? ᱢᱤᱫᱴᱤᱡ ᱥᱟᱹᱲᱤᱧ ᱟᱹᱜᱩᱣᱟᱢᱟ, ᱱᱟᱣᱟ ᱥᱟᱹᱲᱤ, ᱥᱚᱢᱵᱚᱞᱯᱩᱨ ᱥᱟᱹᱲᱤᱧ ᱟᱹᱜᱩᱣᱟᱢᱟ᱾ ᱟᱹᱰᱤ ᱫᱤᱱ ᱦᱩᱭᱱᱟ, ᱢᱤᱫᱴᱤᱡ ᱜᱟᱱ ᱥᱟᱹᱲᱤ ᱪᱮ ᱥᱟᱭᱟ ᱪᱮᱫ ᱦᱚᱸ ᱵᱟᱹᱧ ᱟᱹᱜᱩ ᱟᱠᱟᱫ ᱢᱮᱭᱟ᱾ ᱟᱫᱚ ᱚᱱᱟᱛᱤᱧ ᱢᱮᱱᱮᱫᱼᱟ, ᱢᱤᱫᱴᱤᱡ ᱜᱟᱱ ᱥᱟᱹᱲᱤᱧ ᱟᱹᱜᱩᱣᱟᱢᱟ, ᱱᱟᱣᱟᱱᱟᱜ᱾ ᱪᱮᱫ ᱥᱟᱹᱲᱤᱢ ᱟᱹᱜᱩᱣᱟᱹᱧᱟ? ᱟᱹᱜᱩᱣᱟᱢ ᱵᱟᱝᱠᱷᱟᱱ ᱫᱚᱧ, ᱱᱤᱭᱟᱹ ᱫᱷᱟᱣ ᱫᱚ ᱵᱮᱝᱠ ᱠᱷᱚᱱ ᱞᱳᱱ ᱠᱟᱛᱮ ᱨᱮᱦᱚᱸᱧ ᱟᱹᱜᱩᱣᱟᱢᱟ᱾ ᱮᱠᱫᱚᱢ 10,000 ᱴᱟᱠᱟ ᱛᱮ ᱥᱟᱹᱲᱤᱧ ᱟᱹᱜᱩᱣᱟᱢᱟ᱾ ᱯᱤᱨᱤᱞ ᱯᱤᱨᱤᱞ ᱚᱱᱟ ᱥᱟᱹᱲᱤ ᱦᱚᱨᱚᱜ ᱠᱟᱛᱮ ᱪᱮ ᱱᱤᱭᱟᱹ ᱫᱷᱟᱣ ᱚᱱᱟ ᱥᱚᱨᱦᱟᱭ ᱨᱮ ᱜᱟᱹᱭ ᱪᱩᱢᱟᱹᱲᱟ ᱚᱰᱚᱠᱚᱜ ᱢᱮ, ᱦᱳᱭ ᱪᱮ? ᱮ ᱜᱚ, ᱫᱩᱲᱩᱵ ᱦᱟᱛᱟᱲ ᱠᱚᱜ ᱢᱮ, ᱪᱟᱧ ᱵᱮᱱᱟᱣ ᱜᱚᱫ ᱟᱢᱟ᱾ ᱮ ᱵᱟᱵᱟ ᱨᱮ, ᱥᱟᱹᱲᱤ ᱠᱤᱨᱤᱧᱤᱧ ᱢᱮᱛᱟᱫᱮ ᱠᱷᱟᱱ ᱥᱚᱜᱮᱭᱟ ᱪᱟ ᱞᱚᱞᱚ ᱢᱟ ᱮᱦᱚᱵ ᱠᱮᱫ ᱫᱚ᱾ ᱜᱟᱱ ᱟᱹᱱᱤᱡ᱾ ᱛᱮᱦᱮᱧ ᱫᱚ ᱞᱚᱞᱚ ᱪᱟᱞᱟᱝ ᱯᱟᱲᱟᱣᱱᱟ᱾ ᱪᱟ ᱨᱮᱫᱚ ᱠᱟᱹᱴᱤᱡ ᱟᱫᱟᱧ ᱢᱮᱥᱟ ᱧᱚᱜ᱾ ᱦᱚᱸ, ᱦᱚᱸ, ᱢᱮᱥᱟᱭ ᱢᱮ᱾ ᱟᱫᱟ ᱪᱟ ᱫᱚ ᱪᱮᱨᱦᱟ ᱫᱷᱟᱨᱟ ᱵᱩᱡᱷᱟᱹᱜᱼᱟ᱾ ᱛᱩᱞᱥᱤ ᱥᱟᱠᱟᱢ ᱠᱟᱹᱴᱤᱡ ᱢᱮᱥᱟ ᱧᱚᱜᱟ? ᱦᱚᱸ, ᱦᱚᱸ, ᱛᱩᱞᱥᱤ ᱥᱟᱠᱟᱢ ᱦᱚᱸ ᱢᱮᱥᱟᱭ ᱢᱮ᱾ ᱠᱷᱩᱜ ᱢᱟᱸᱫᱟ ᱠᱚ ᱵᱟᱭ ᱧᱟᱢᱚᱜᱼᱟ ᱛᱩᱞᱥᱤ ᱥᱟᱠᱟᱢ ᱨᱮ ᱧᱩ ᱞᱮᱠᱷᱟᱱ ᱫᱚ᱾ ᱪᱟ ᱨᱮᱫᱚ ᱜᱩᱴᱤ ᱢᱟᱹᱨᱤᱪ ᱠᱚᱧ ᱢᱮᱥᱟᱭᱟ ᱪᱮ? ᱜᱩᱴᱤ ᱢᱟᱹᱨᱤᱪ? ᱦᱚᱸ, ᱦᱚᱸ, ᱜᱩᱴᱤ ᱢᱟᱹᱨᱤᱪ ᱦᱚᱸ ᱢᱮᱥᱟᱭ ᱢᱮ᱾ ᱟᱨᱦᱚᱸ ᱪᱮᱨᱦᱟ ᱫᱷᱟᱨᱟ ᱵᱩᱡᱷᱟᱹᱜᱼᱟ ᱪᱟ ᱧᱩ, ᱜᱩᱴᱤ ᱢᱟᱹᱨᱤᱪ ᱠᱚ ᱢᱮᱥᱟ ᱞᱮᱠᱷᱟᱱ᱾ ᱮ ᱜᱚ, ᱚᱲᱮᱡ ᱦᱚᱸᱧ ᱢᱮᱥᱟ ᱧᱚᱜᱟ᱾ ᱚᱲᱮᱡ ᱮᱢ ᱢᱮᱥᱟᱭᱟ? ᱵᱟᱝᱟ, ᱟᱢ ᱢᱤᱫᱴᱤᱡ ᱠᱟᱹᱢᱤ ᱢᱮ, ᱥᱟᱥᱟᱝ, ᱵᱩᱞᱩᱝ, ᱢᱟᱹᱨᱤᱪ ᱡᱚᱛᱚ ᱢᱮᱥᱟ ᱠᱟᱛᱮ ᱠᱚᱥᱟ ᱠᱚᱥᱤ ᱢᱮ ᱟᱨ ᱪᱟ ᱵᱮᱱᱟᱣ ᱠᱟᱛᱮ ᱟᱹᱜᱩᱣᱟᱹᱧ ᱢᱮ᱾ ᱮᱠᱫᱚᱢ ᱠᱚᱥᱟ ᱠᱟᱛᱮ ᱟᱹᱜᱩᱣᱟᱹᱧ ᱢᱮ, ᱦᱳᱭ ᱪᱮ? ᱦᱳᱭ ᱛᱚᱵᱮ, ᱞᱚᱞᱚ ᱜᱚᱫ ᱠᱟᱹᱱᱟᱹᱧ᱾ ᱮᱸᱜᱟᱛᱮ, ᱪᱟ ᱢᱤᱫᱴᱤᱡ ᱮ ᱵᱮᱱᱟᱣᱟ ᱫᱚ ᱦᱟᱱᱟᱜ ᱠᱟᱱᱟᱭ, ᱱᱟᱣᱟᱜ ᱠᱟᱱᱟᱭ᱾ ᱢᱤᱫᱴᱤᱡ ᱪᱟ ᱵᱮᱱᱟᱣ ᱛᱮᱜᱮ ᱩᱱᱟᱹᱜ ᱜᱷᱟᱹᱲᱤᱡ ᱪᱟᱭ ᱵᱮᱱᱟᱣᱮᱫᱼᱟ᱾ ᱤᱠᱷᱟᱹᱱ ᱵᱷᱟᱹᱭ, ᱡᱟᱦᱟᱱᱟᱜ ᱜᱮᱢ ᱢᱮᱱ, ᱠᱩᱲᱤ ᱠᱚ ᱠᱩᱥᱤ ᱦᱚᱪᱚ ᱞᱮᱠᱟ ᱱᱟᱥᱮᱱᱟᱜ ᱨᱚᱲ ᱢᱮ᱾ ᱢᱮᱱᱫᱚ ᱠᱩᱲᱤ ᱱᱟᱥᱮᱢ ᱛᱟᱹᱨᱤᱯᱮᱭᱟ ᱪᱮ, ᱳ ᱦᱳ, ᱵᱚᱲᱚᱡ ᱦᱟᱺᱰᱤ ᱡᱟᱭᱜᱟ ᱨᱮ ᱛᱟᱝ ᱦᱟᱺᱰᱤ ᱯᱟᱲᱟᱜᱼᱟ, ᱟᱨᱟᱜ ᱪᱟ ᱡᱟᱭᱜᱟ ᱨᱮ ᱛᱚᱣᱟ ᱪᱟ ᱦᱚᱸᱢ ᱧᱩᱭᱟ, ᱟᱨ ᱵᱟᱥᱠᱮ ᱫᱟᱠᱟ ᱡᱟᱭᱜᱟ ᱨᱮ ᱯᱟᱛᱲᱟ ᱫᱟᱠᱟ ᱦᱚᱸᱢ ᱯᱟᱲᱟᱜᱼᱟ᱾ ᱪᱮᱞᱮ ᱜᱚ, ᱪᱟ ᱫᱚ ᱦᱮᱰᱮᱡᱚᱜ ᱠᱟᱱᱟ ᱪᱮ ᱵᱟᱝᱟ? ᱦᱚᱸ, ᱦᱮᱰᱮᱡᱚᱜ ᱵᱮᱥ ᱴᱷᱤᱠ ᱦᱮᱰᱮᱡ ᱢᱮ, ᱡᱮᱢᱚᱱ ᱪᱟ ᱠᱚ ᱧᱩ ᱞᱮᱠᱷᱟᱱ ᱢᱚᱱᱮ ᱠᱚ ᱯᱷᱩᱨᱛᱤ ᱫᱷᱟᱨᱟ ᱵᱩᱡᱷᱟᱹᱜ ᱢᱟ᱾ ᱟᱨ ᱧᱩ ᱵᱟᱲᱟ ᱠᱟᱛᱮ ᱫᱚ ᱯᱩᱡ ᱢᱮᱱᱛᱮ ᱤᱱᱟᱹ ᱛᱟᱭᱚᱢ ᱫᱚ ᱵᱟᱹᱴᱤ ᱥᱮᱫ ᱞᱮ ᱠᱷᱚᱥᱲᱟ᱾ ᱪᱟᱢ ᱟᱹᱜᱩ ᱠᱮᱜᱼᱟ? ᱦᱳᱭ᱾ ᱟᱫᱚ ᱛᱤᱥ ᱞᱟᱝ ᱪᱟᱞᱟᱜᱼᱟ ᱥᱟᱹᱲᱤ ᱠᱤᱨᱤᱧ? ᱥᱟᱹᱲᱤ ᱠᱤᱨᱤᱧ? ᱦᱳᱭ᱾ ᱦᱚᱸ, ᱦᱚᱸ, ᱪᱟᱞᱟᱜᱼᱟ ᱱᱟᱦᱟᱜ ᱞᱟᱝ᱾ ᱚᱱᱟ ᱜᱨᱩᱯ ᱞᱳᱱ ᱟᱠᱟᱫ ᱫᱚ, ᱚᱱᱟ ᱧᱟᱢ ᱞᱮᱱᱠᱷᱟᱱ ᱪᱟᱞᱟᱜ ᱟᱞᱟᱝ᱾ ᱚᱱᱟ ᱡᱩᱫᱤ ᱧᱟᱢ ᱮᱱᱟ ᱪᱮ, ᱥᱤᱫᱷᱟᱹ ᱚᱱᱛᱮ ᱛᱚᱨᱟ ᱫᱚᱠᱟᱱ ᱞᱟᱝ ᱪᱟᱞᱟᱜᱼᱟ ᱟᱨ ᱟᱢ ᱵᱟᱠᱷᱨᱟ ᱥᱟᱹᱲᱤ ᱞᱟᱝ ᱠᱤᱨᱤᱧ ᱛᱚᱨᱟ ᱩᱛᱟᱹᱨᱟ᱾ ᱦᱳᱭ ᱪᱮ? ᱮ ᱜᱚ, ᱰᱟᱠᱛᱚᱨᱮ ᱢᱮᱱ ᱟᱠᱟᱫᱼᱟ, ᱤᱧ ᱫᱚ ᱟᱨ ᱟᱹᱰᱤ ᱫᱚ ᱵᱟᱹᱧ ᱠᱟᱹᱢᱤᱭᱟ᱾ ᱢᱮᱱ ᱟᱠᱟᱫᱼᱟ, ᱵᱮᱥ ᱵᱮᱥ ᱡᱟᱭᱜᱟ ᱫᱟᱬᱟ ᱟᱹᱜᱩ ᱢᱮ᱾ ᱦᱤᱞ ᱥᱴᱮᱥᱚᱱ, ᱯᱟᱨᱠ ᱠᱚ ᱫᱟᱬᱟ ᱟᱹᱜᱩ ᱢᱮ ᱢᱮᱱᱛᱮ ᱢᱮᱱ ᱟᱠᱟᱫᱼᱟᱭ᱾ ᱮ ᱜᱚ, ᱟᱞᱟᱝ ᱚᱠᱟ ᱡᱟᱭᱜᱟ ᱞᱟᱝ ᱫᱟᱬᱟ ᱟᱹᱜᱩᱭᱟ? ᱢᱚᱱᱮ ᱛᱮᱢᱟᱧ ᱢᱮᱱᱮᱫᱼᱟ, ᱡᱟᱢᱥᱮᱫᱽᱯᱩᱨ ᱡᱩᱵᱽᱞᱤ ᱯᱟᱨᱠ ᱞᱟᱝ ᱫᱟᱬᱟ ᱟᱹᱜᱩᱭᱟ᱾ ᱟᱨ ᱰᱤᱢᱱᱟ ᱞᱮᱠ ᱦᱚᱸᱞᱟᱝ ᱫᱟᱬᱟ ᱛᱚᱨᱟᱭᱟ᱾ ᱮ ᱵᱟᱵᱟ ᱨᱮ, ᱱᱚᱝᱠᱟᱱ ᱤᱝᱞᱤᱥ ᱨᱚᱲ ᱠᱚᱫᱚ ᱚᱠᱟ ᱠᱷᱚᱱᱟᱜ ᱮᱢ ᱪᱮᱫ ᱠᱮᱭᱟ? ᱱᱚᱝᱠᱟ ᱫᱚ ᱟᱞᱚᱢ ᱨᱚᱲᱟ᱾ ᱚᱠᱟ ᱞᱮᱠᱟ ᱨᱚᱲ ᱡᱚᱦᱚᱜ ᱡᱩᱫᱤ ᱱᱟᱹᱨᱲᱤ ᱠᱚᱨᱮ ᱞᱟᱴᱷᱟ ᱮᱢᱟᱱᱚᱜᱼᱟ ᱪᱮ, ᱵᱟᱝᱠᱷᱟᱱᱮᱢ ᱠᱷᱤᱨᱚ ᱠᱷᱚᱨᱚ ᱩᱛᱟᱹᱨᱚᱜᱼᱟ᱾ ᱚᱠᱟ ᱰᱤᱢᱱᱟ ᱞᱮᱠ ᱠᱚᱭᱟ ᱧᱮᱧᱮᱞ ᱥᱟᱱᱟᱭᱮ ᱠᱟᱱᱟ ᱱᱩᱭ ᱦᱚᱲ ᱫᱚ? ᱡᱩᱵᱽᱞᱤ ᱯᱟᱨᱠ, ᱵᱟᱵᱟ ᱨᱮ ᱵᱟᱵᱟ, ᱠᱩᱠᱢᱩ ᱢᱟᱛᱟᱭ ᱠᱩᱠᱢᱩ᱾ ᱟᱢ ᱫᱚ ᱜᱚ ᱱᱮᱛᱟᱨ ᱵᱟᱢ ᱥᱤᱵᱤᱞᱟᱹᱧ ᱠᱟᱱᱟ᱾ ᱵᱟᱯᱞᱟ ᱢᱟᱲᱟᱝ ᱨᱮ ᱠᱷᱟᱱᱮᱢ ᱢᱮᱛᱟᱫᱤᱧᱟᱢ, ᱦᱟᱸᱰᱮᱧ ᱤᱫᱤ ᱢᱮᱭᱟ, ᱱᱟᱸᱰᱮᱧ ᱤᱫᱤ ᱢᱮᱭᱟ᱾ ᱚᱠᱟᱢ ᱢᱤᱛᱟᱹᱧ ᱠᱟᱱᱟ ᱵᱮᱥ ᱵᱮᱥ ᱡᱟᱭᱜᱟ ᱧᱮᱞ ᱦᱚᱪᱚᱧ ᱢᱮ᱾ ᱚᱠᱟᱢ ᱢᱤᱛᱟᱹᱧ ᱠᱟᱱᱟ ᱯᱩᱨᱤ ᱢᱚᱱᱫᱤᱨ ᱞᱟᱝ ᱫᱟᱬᱟ ᱟᱹᱜᱩᱭᱟ᱾ ᱱᱤᱛᱚᱜ ᱫᱚ ᱵᱟᱯᱞᱟ ᱛᱟᱭᱚᱢ ᱫᱚ ᱡᱚᱛᱚᱢ ᱦᱤᱲᱤᱧ ᱪᱟᱵᱟ ᱠᱮᱫᱟ᱾ ᱟᱢ ᱫᱚ ᱠᱟᱹᱴᱤᱡ ᱦᱚᱸ ᱵᱟᱢ ᱥᱤᱵᱤᱞᱟᱹᱧ ᱠᱟᱱᱟ᱾ ᱟᱢ ᱥᱟᱶ ᱵᱟᱯᱞᱟᱭᱮᱱ ᱛᱟᱭᱚᱢ ᱟᱨ ᱵᱚᱸᱜᱟ ᱵᱩᱨᱩ ᱪᱮᱛᱟᱱ ᱨᱮ ᱠᱟᱹᱴᱤᱡ ᱦᱚᱸ ᱵᱷᱚᱨᱥᱟ ᱜᱮ ᱵᱟᱹᱧ ᱫᱚᱦᱚ ᱫᱟᱲᱮᱭᱟᱜ ᱠᱟᱱᱟ᱾ ᱪᱮᱫ ᱮᱢ ᱢᱮᱱ ᱠᱮᱜᱼᱟ ᱜᱚ? ᱦᱮᱸ? ᱪᱮᱫ ᱤᱧ ᱢᱮᱱ ᱠᱮᱭᱟ? ᱠᱟᱛᱷᱟ ᱦᱩᱭᱩᱜ ᱠᱟᱱᱟ, ᱚᱲᱟᱜ ᱨᱮ ᱵᱚᱸᱜᱟ ᱛᱟᱦᱮᱱ ᱛᱩᱞᱩᱡ, ᱢᱟᱱᱮ ᱟᱢ ᱜᱮ ᱵᱚᱸᱜᱟ ᱞᱮᱠᱟ, ᱫᱮᱵᱤ ᱞᱮᱠᱟ, ᱟᱢ ᱛᱟᱦᱮᱱ ᱛᱩᱞᱩᱡ ᱟᱨ ᱚᱠᱟ ᱮᱴᱟᱜ ᱢᱚᱱᱫᱤᱨ ᱪᱟᱞᱟᱜ ᱫᱚᱨᱠᱟᱨᱚᱜ ᱠᱟᱱᱟ? ᱵᱟᱝᱟ ᱵᱟᱵᱟ, ᱵᱟᱝᱟ᱾ ᱚᱲᱟᱜ ᱨᱮ ᱵᱚᱸᱜᱟ ᱛᱟᱦᱮᱱ ᱛᱩᱞᱩᱡ ᱦᱟᱱᱟ ᱮᱴᱟᱜ ᱢᱚᱱᱫᱤᱨ ᱨᱮ ᱥᱮᱱ ᱠᱟᱛᱮ ᱱᱚᱰᱤᱭᱟᱹ ᱠᱚᱫᱚ ᱵᱟᱹᱧ ᱯᱚᱥᱟᱜ ᱠᱟᱱ ᱜᱮᱭᱟ᱾ ᱵᱚᱨᱚᱝ ᱵᱟᱨ ᱵᱳᱛᱚᱞ ᱯᱟᱹᱨᱣᱟᱹᱧ ᱧᱩᱭᱟ ᱟᱨ ᱦᱮᱡ ᱠᱟᱛᱮ ᱟᱢᱟᱜ ᱛᱷᱚᱛᱨᱟᱧ ᱯᱚᱥᱟᱜᱟ᱾ ᱮᱱ ᱨᱮᱦᱚᱸ ᱮᱴᱟᱜ ᱢᱚᱱᱫᱤᱨ ᱥᱮᱱ ᱠᱟᱛᱮ ᱱᱚᱰᱤᱭᱟᱹ ᱠᱚᱫᱚ ᱵᱟᱹᱧ ᱯᱚᱥᱟᱜᱼᱟ᱾ ᱮᱜᱳ, ᱟᱢ ᱫᱚ ᱚᱱᱮ ᱚᱱᱠᱟ᱾ ᱮᱜᱳ, ᱚᱱᱠᱟ ᱫᱚ ᱪᱮᱫ ᱮᱢ ᱨᱚᱲᱮᱜᱼᱟ? ᱵᱮᱥ ᱪᱚᱜ ᱠᱷᱟᱱ ᱵᱮᱥ ᱵᱮᱥ ᱠᱟᱛᱷᱟᱢ ᱨᱚᱲᱟ, ᱵᱩᱞ ᱮᱱ ᱠᱷᱟᱱ ᱮᱜᱮᱨᱟ ᱟᱨᱮᱢ ᱫᱟᱞᱤᱧᱟ᱾ ᱪᱮᱫᱟᱜ ᱜᱚ ᱚᱱᱠᱟᱢ ᱫᱟᱞᱤᱧᱟ? ᱮᱜᱳ, ᱚᱱᱠᱟ ᱫᱚ ᱪᱮᱫ ᱮᱢ ᱵᱷᱟᱹᱵᱤᱭᱮᱜᱼᱟ? ᱚᱱᱮ ᱯᱩᱨᱟᱹ ᱠᱟᱛᱷᱟ ᱨᱮ ᱢᱮᱱᱟᱜᱼᱟ, ᱡᱟᱦᱟᱸᱭ ᱡᱟᱹᱥᱛᱤᱢ ᱜᱚᱨᱚᱡᱟᱭᱟ, ᱡᱟᱦᱟᱸᱭᱮᱢ ᱫᱩᱞᱟᱹᱲᱟᱭᱟ, ᱨᱟᱹᱜᱤ ᱵᱟᱲᱟ ᱜᱚᱫ ᱞᱮᱱᱠᱷᱟᱱ ᱢᱤᱢᱤᱫ ᱫᱷᱟᱣ ᱚᱱᱠᱟᱢ ᱫᱟᱞ ᱵᱟᱲᱟ ᱜᱚᱫᱮ ᱜᱮᱭᱟ᱾ ᱚᱱᱟᱛᱤᱧ ᱫᱟᱞ ᱵᱟᱲᱟ ᱜᱚᱫᱮᱫ ᱢᱮᱭᱟ᱾ ᱚᱱᱟ ᱠᱚᱫᱚ ᱠᱚ ᱟᱞᱚᱢ ᱥᱟᱵ ᱫᱚᱦᱚᱭᱟ᱾ ᱮᱜᱳ, 50 ᱴᱟᱠᱟ ᱜᱟᱱ ᱢᱮᱱᱟᱜ ᱠᱷᱟᱱ ᱟᱢ ᱴᱷᱮᱱ ᱫᱚ ᱥᱮ ᱮᱢ ᱦᱟᱛᱟᱲᱟᱹᱧ ᱢᱮ, ᱛᱟᱭᱚᱢ ᱛᱮᱧ ᱮᱢ ᱨᱩᱣᱟᱹᱲᱟᱢᱟ᱾ ᱟᱹᱰᱤ ᱡᱳᱨᱤᱧ ᱞᱟᱹᱠᱛᱤᱜ ᱠᱟᱱᱟ᱾ ᱟᱨ ᱟᱢ ᱵᱟᱠᱷᱨᱟ ᱥᱟᱹᱲᱤ ᱱᱟᱦᱟᱜ ᱞᱟᱝ ᱟᱹᱜᱩᱭ ᱫᱚ, ᱚᱱᱟ ᱠᱚᱨᱮᱱᱟᱜ ᱤᱧ ᱵᱩᱡᱷᱟᱹ ᱵᱩᱡᱷᱤ ᱛᱚᱨᱟᱭᱟ᱾ ᱦᱳᱭ ᱛᱚᱵᱮ ᱜᱚ, ᱦᱟᱯᱮᱧ ᱟᱹᱜᱩᱣᱟᱢᱟ᱾ ᱦᱳᱭ ᱛᱚ᱾ ᱛᱮᱦᱮᱧᱟᱜ ᱯᱟᱹᱨᱣᱟᱹ ᱧᱩ ᱯᱩᱭᱥᱟᱹ ᱫᱚ ᱦᱩᱭᱮᱱᱟ᱾ ᱮᱜᱳ, ᱱᱚᱜᱼᱚᱭ ᱛᱚᱨᱟ᱾ ᱮᱜᱳ, ᱪᱮᱫ ᱮᱢ ᱠᱤᱨᱤᱧᱟ? ᱟᱢ ᱢᱟ ᱜᱚᱢ ᱵᱟᱰᱟᱭ ᱜᱮᱭᱟ ᱤᱧᱟᱹᱜ ᱠᱟᱛᱷᱟ ᱢᱟ᱾ ᱥᱮᱛᱟᱜ ᱨᱮ ᱵᱟᱨ ᱜᱤᱞᱟᱹᱥ ᱜᱟᱱ ᱵᱟᱹᱧ ᱧᱩ ᱞᱮᱠᱷᱟᱱ᱾ ᱪᱮᱫ? ᱯᱟᱹᱨᱣᱟᱹ ᱧᱩ ᱠᱷᱟᱹᱛᱤᱨ ᱯᱩᱭᱥᱟᱹᱢ ᱠᱚᱭᱤᱧ ᱠᱟᱱᱟ? ᱵᱟᱝᱟ ᱜᱚ, ᱯᱟᱹᱨᱣᱟᱹ ᱧᱩ ᱠᱷᱟᱹᱛᱤᱨ ᱫᱚ ᱵᱟᱝᱟ᱾ ᱦᱟᱯᱮᱧ ᱮᱢᱟᱢ ᱠᱟᱱ᱾ ᱵᱟᱝᱟ ᱜᱚ, ᱵᱩᱴᱟᱹᱣ ᱱᱟᱹᱧ ᱤᱧ ᱦᱚᱸ ᱜᱟᱛᱮ ᱨᱚᱲ ᱨᱚᱲ ᱛᱮᱧ ᱨᱚᱲ ᱯᱟᱨᱚᱢ ᱩᱛᱟᱹᱨ ᱜᱚᱫ ᱠᱮᱜᱼᱟ᱾ ᱱᱤᱛᱚᱝ ᱢᱟ ᱱᱟᱦᱟᱜ ᱵᱟᱭ ᱯᱩᱪᱩᱡ ᱤᱧᱟ᱾ ᱫᱤᱱ ᱜᱮ ᱦᱟᱺᱰᱤ ᱧᱩ ᱨᱮᱜᱮ ᱛᱟᱦᱮᱸᱭᱮᱱᱟ, ᱫᱤᱱ ᱜᱮ ᱵᱩᱞ ᱨᱮᱜᱮ ᱛᱟᱦᱮᱸᱭᱮᱱᱟ, ᱦᱟᱺᱰᱤ ᱛᱮᱜᱮ ᱵᱟᱭ ᱥᱟᱴᱟᱣ ᱞᱮᱱᱟ᱾ ᱛᱮᱦᱮᱧ ᱫᱚ ᱵᱮᱥ ᱴᱷᱤᱠᱤᱧ ᱯᱟᱲᱟᱣᱮᱭᱟ᱾ ᱵᱟᱝᱟ ᱜᱚ, ᱵᱟᱝᱟ᱾ ᱫᱤᱱ ᱜᱤᱧ ᱢᱟᱱᱟ ᱢᱮᱭᱟ, ᱠᱟᱛᱷᱟ ᱜᱮ ᱵᱟᱢ ᱟᱸᱡᱚᱢᱟ᱾ ᱟᱞᱚ ᱜᱚᱢ ᱫᱟᱞᱤᱧᱟ᱾ ᱛᱮᱦᱮᱧ ᱫᱚ ᱵᱮᱥ ᱴᱷᱤᱠ ᱞᱟᱝ ᱯᱟᱲᱟᱣ ᱢᱮᱭᱟ᱾ ᱟᱨ ᱵᱟᱹᱧ ᱧᱩᱭᱟ ᱜᱚ, ᱟᱨ ᱵᱟᱹᱧ ᱧᱩᱭᱟ᱾ ᱟᱞᱚᱢ ᱦᱟᱵᱟ ᱵᱟᱲᱟᱭᱟ ᱜᱚ, ᱟᱞᱚᱢ ᱫᱟᱞᱤᱧᱟ ᱜᱚ᱾ ᱮ ᱜᱚ, ᱟᱞᱚ ᱜᱚ, ᱵᱟᱝᱟ ᱜᱚ᱾ ᱟᱞᱚᱢ ᱫᱟᱞᱤᱧᱟ, ᱟᱞᱚᱢ ᱜᱚ, ᱯᱩᱰᱟᱹ ᱠᱤᱫᱤᱧᱟ᱾ ᱟᱭᱳ, ᱟᱭᱳ, ᱡᱚᱦᱟᱨᱟᱢ ᱠᱟᱱᱟ ᱜᱚ᱾ ᱟᱞᱚ ᱜᱚ, ᱟᱞᱚ ᱜᱚᱢ ᱫᱟᱞᱤᱧᱟ᱾ ᱭᱟ ᱛᱚ ᱥᱤᱞᱯᱤᱧ ᱠᱚᱫᱚ ᱨᱟᱹᱯᱩᱫ ᱩᱛᱟᱹᱨᱟ ᱪᱮ ᱪᱮᱫ? ᱵᱚᱭᱦᱟ ᱠᱚ, ᱤᱧ ᱞᱮᱠᱟ ᱜᱟᱹᱞᱛᱤ ᱟᱞᱚᱯᱮ ᱠᱟᱹᱢᱤᱭᱟ᱾ ᱦᱟᱺᱰᱤ ᱯᱟᱹᱨᱣᱟᱹ ᱨᱮ ᱟᱞᱚᱯᱮ ᱡᱚᱵᱮᱜ ᱤᱧ ᱢᱮᱛᱟᱯᱮ ᱠᱟᱱᱟ᱾ ᱟᱨ ᱵᱟᱝᱠᱷᱟᱱ ᱧᱮᱞ ᱠᱮᱭᱟ ᱛᱚᱯᱮ ᱤᱧᱟᱹᱜ ᱫᱚᱥᱟ ᱪᱮᱫ ᱦᱩᱭᱱᱟ᱾